ᱜᱚᱢᱠᱮ, ᱥᱟᱱᱟᱢ ᱠᱚᱜᱮ ᱡᱚᱦᱟᱨ᱾ ᱟᱯᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱡᱚᱛᱷᱟᱛ ᱥᱟᱺᱦᱤᱡ ᱟᱹᱰᱤ ᱠᱟᱡᱟᱠ ᱯᱮ ᱠᱟᱹᱢᱤ ᱠᱟᱱ ᱛᱟᱵᱚᱣᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱫᱚ ᱛᱮᱦᱮᱧ ᱫᱚ ᱪᱮᱫ ᱠᱷᱟᱹᱛᱤᱨ ᱛᱮ ᱱᱚᱣᱟ ᱯᱟᱱᱯᱩᱨ ᱵᱤᱰᱤᱳ ᱚᱯᱷᱤᱥ ᱫᱚᱯᱮ ᱥᱮᱴᱮᱨ ᱟᱠᱟᱱᱟ, ᱚᱱᱟᱜᱮ ᱠᱟᱹᱴᱤᱡ ᱜᱚᱢᱠᱮ ᱞᱟᱹᱭ ᱛᱟᱵᱚᱱ ᱯᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱩᱛᱛᱚᱨ 24 ᱯᱚᱨᱜᱚᱱᱟ ᱡᱮᱞᱟ ᱢᱚᱦᱚᱞ, ᱛᱮᱦᱮᱧ ᱱᱚᱣᱟ ᱯᱟᱱᱯᱩᱨ ᱵᱤᱰᱤᱳ, ᱡᱟᱦᱟᱸ ᱫᱚ ᱵᱟᱨᱟᱠᱯᱩᱨ 1, ᱱᱚᱰᱮ ᱦᱮᱡ ᱦᱩᱭ ᱞᱮᱱ ᱛᱟᱦᱮᱸᱫ᱾ ᱛᱮᱦᱮᱧ ᱟᱹᱰᱤᱜᱟᱱ ᱯᱨᱚᱵᱞᱮᱢ ᱤᱫᱤ ᱠᱟᱛᱮ ᱥᱮ ᱟᱹᱰᱤᱜᱟᱱ ᱤᱥᱩ ᱤᱫᱤ ᱠᱟᱛᱮ, ᱛᱚ ᱢᱮᱱ ᱤᱥᱩ ᱦᱩᱭᱩᱜ ᱠᱟᱱᱟ ᱡᱟᱦᱟᱸ ᱫᱚ ᱠᱟᱥᱴ ᱥᱟᱨᱴᱤᱯᱷᱤᱠᱮᱴ ᱤᱫᱤ ᱠᱟᱛᱮ ᱢᱮᱱ ᱤᱥᱩ ᱫᱚ ᱛᱤᱸᱜᱩ ᱟᱠᱟᱱᱟ᱾ ᱟᱭᱢᱟ ᱠᱟᱥᱴ ᱥᱟᱨᱴᱤᱯᱷᱤᱠᱮᱴ ᱱᱚᱣᱟ ᱡᱮᱞᱟ ᱨᱮ ᱧᱮᱞᱚᱜ ᱠᱟᱱᱟ, ᱡᱚᱢᱟ ᱠᱟᱛᱮ 21 ᱥᱟᱞ, 22 ᱥᱟᱞ ᱠᱚᱨᱮ ᱠᱚ ᱡᱚᱢᱟ ᱟᱠᱟᱫᱼᱟ, ᱢᱮᱱᱠᱷᱟᱱ ᱱᱤᱛ ᱦᱟᱹᱵᱤᱡ ᱛᱮ ᱚᱱᱟ ᱥᱟᱨᱴᱤᱯᱷᱤᱠᱮᱴ ᱵᱟᱝ ᱤᱥᱩ ᱟᱠᱟᱱᱟ ᱥᱮ ᱚᱱᱟ ᱨᱮᱭᱟᱜ ᱠᱳᱱᱳ ᱠᱟᱹᱢᱤ ᱦᱚᱨᱟ ᱵᱟᱝ ᱞᱟᱦᱟ ᱟᱠᱟᱱᱟ᱾ ᱚᱱᱟ ᱞᱮᱠᱟᱛᱮ ᱛᱮᱦᱮᱧ ᱱᱚᱰᱮ ᱵᱤᱰᱤᱳ ᱥᱟᱦᱮᱵᱽ ᱴᱷᱮᱱ ᱢᱮᱢᱳᱨᱮᱱᱰᱟᱢ ᱞᱮ ᱮᱢ ᱠᱮᱜᱼᱟ, ᱱᱚᱣᱟ ᱨᱮᱭᱟᱜ ᱠᱟᱹᱢᱤ ᱦᱚᱨᱟ ᱟᱨᱦᱚᱸ ᱡᱟᱛᱮ ᱪᱮᱛᱟᱱ ᱥᱮᱫ ᱮ ᱞᱟᱜᱟ ᱤᱫᱤ ᱢᱟ, ᱚᱱᱟ ᱠᱷᱟᱹᱛᱤᱨ ᱜᱮ ᱱᱚᱰᱮ ᱞᱮ ᱦᱮᱡ ᱞᱮᱱᱟ᱾ ᱥᱟᱶᱛᱮ ᱡᱟᱦᱟᱸ ᱫᱚ ᱯᱷᱮᱠ ᱮᱥᱴᱤ, ᱡᱟᱦᱟᱸ ᱫᱚᱠᱚ ᱮᱴᱟᱜ ᱮᱴᱟᱜ ᱜᱟᱛᱟᱠ ᱨᱮᱱ ᱠᱚ ᱮᱥᱴᱤᱜ ᱠᱟᱱ ᱫᱚ, ᱚᱱᱟ ᱠᱟᱛᱷᱟ ᱦᱚᱸ ᱱᱚᱰᱮ ᱦᱟᱸᱜ ᱞᱮ ᱨᱚᱲ ᱛᱟᱨᱟ ᱟᱠᱟᱣᱱᱟ᱾ ᱱᱚᱣᱟ ᱠᱟᱹᱢᱤ ᱦᱚᱨᱟ ᱜᱮ ᱛᱮᱦᱮᱧ ᱵᱤᱰᱤᱳ ᱚᱯᱷᱤᱥ ᱛᱮ ᱥᱮᱴᱮᱨ ᱦᱩᱭ ᱞᱮᱱᱟ᱾ ᱢᱟ ᱮᱱᱠᱷᱟᱱ ᱡᱚᱦᱟᱨ᱾ ᱜᱚᱢᱠᱮ, ᱱᱚᱣᱟ ᱢᱮᱢᱳᱨᱮᱱᱰᱟᱢ ᱫᱚ ᱛᱮᱦᱮᱧ ᱫᱚ ᱪᱮᱫ ᱨᱮᱱᱟᱜ ᱠᱟᱱᱟ? ᱦᱳᱭ, ᱟᱫᱚ ᱜᱚᱢᱠᱮ ᱞᱟᱹᱭ ᱠᱮᱫ ᱠᱟᱛᱷᱟ ᱞᱮᱠᱟᱛᱮ, ᱟᱫᱚ ᱛᱮᱦᱮᱧ ᱯᱟᱱᱯᱩᱨ ᱵᱞᱚᱠ ᱵᱤᱰᱤᱳ ᱢᱮᱰᱟᱢ ᱴᱷᱮᱱ ᱞᱮ ᱦᱮᱡ ᱮᱱᱟ᱾ ᱟᱫᱚ ᱚᱱᱟᱜᱮ ᱢᱮᱢᱳᱨᱮᱱᱰᱟᱢ ᱛᱟᱞᱟᱛᱮ ᱞᱟᱹᱭ ᱦᱩᱭᱮᱱᱟ ᱡᱮ ᱠᱟᱛᱷᱟ, ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱠᱟᱛᱷᱟ ᱠᱤᱱ ᱞᱟᱹᱭ ᱠᱮᱫ, ᱟᱫᱚ ᱥᱟᱹᱨᱤᱜᱮ ᱱᱤᱛᱚᱝ ᱱᱚᱣᱟ ᱯᱚᱥᱪᱤᱢ ᱵᱟᱝᱞᱟ ᱯᱚᱱᱚᱛ ᱨᱮ ᱟᱹᱰᱤᱜᱟᱱ ᱚ-ᱟᱹᱫᱤᱵᱟᱹᱥᱤ ᱠᱚ ᱟᱹᱫᱤᱵᱟᱹᱥᱤ ᱠᱟᱛᱮ ᱜᱷᱳᱥ, ᱨᱟᱭ, ᱵᱤᱥᱣᱟᱥ, ᱢᱚᱱᱰᱚᱞ, ᱚᱫᱷᱤᱠᱟᱨᱤ, ᱪᱳᱣᱫᱷᱩᱨᱤ ᱥᱮ ᱡᱟᱦᱟᱸ ᱢᱤᱫ ᱠᱟᱛᱷᱟ ᱛᱮ ᱟᱵᱚ ᱚ-ᱟᱹᱫᱤᱵᱟᱹᱥᱤ ᱢᱮᱱᱛᱮ ᱵᱚᱱ ᱵᱟᱰᱟᱭ ᱠᱚᱣᱟ, ᱛᱮᱦᱮᱧ ᱩᱱᱠᱩ ᱠᱚ ᱯᱷᱮᱠ ᱮᱥᱴᱤ ᱥᱟᱨᱴᱤᱯᱷᱤᱠᱮᱴ ᱡᱩᱜᱟᱹᱲ ᱠᱟᱛᱮ ᱟᱠᱚ ᱮᱥᱴᱤᱭᱟᱜ ᱦᱚᱠ ᱫᱚᱠᱷᱚᱞ ᱥᱟᱶᱛᱮ ᱥᱟᱱᱟᱢ ᱞᱮᱠᱟᱱᱟᱜ ᱦᱚᱠ ᱟᱹᱭᱫᱟᱹᱨ ᱠᱚ ᱦᱟᱢᱮᱴ ᱮᱫᱟ᱾ ᱟᱫᱚ ᱚᱱᱟ ᱞᱮᱠᱟᱛᱮ ᱟᱞᱮ ᱞᱮ ᱞᱟᱹᱭ ᱟᱫᱮᱭᱟ ᱡᱮ ᱠᱟᱛᱷᱟ ᱟᱯᱮ ᱫᱚᱯᱮ ᱵᱟᱰᱟᱭ ᱜᱮᱭᱟ, ᱟᱯᱮ ᱫᱚᱯᱮ ᱮᱰᱢᱤᱱᱤᱥᱴᱨᱮᱴᱤᱵᱷ ᱠᱟᱱᱟ, ᱡᱮ ᱠᱟᱛᱷᱟ ᱱᱩᱭᱟᱜ ᱡᱤᱭᱳᱜᱨᱟᱯᱷᱤᱠᱟᱞ ᱟᱭᱥᱳᱞᱮᱥᱚᱱ ᱥᱮ ᱯᱨᱤᱢᱤᱴᱤᱵᱷ, ᱡᱟᱦᱟᱸ ᱟᱵᱚ ᱵᱚᱱ ᱞᱟᱹᱭᱟ ᱴᱨᱮᱰ ᱥᱮ ᱢᱚᱬᱮ ᱜᱚᱴᱟᱝ ᱠᱨᱟᱭᱴᱮᱨᱤᱭᱟ ᱡᱟᱦᱟᱸ ᱢᱮᱱᱟᱜ ᱫᱚ, ᱟᱫᱚ ᱚᱱᱟ ᱠᱚ ᱟᱯᱮ ᱧᱮᱞ ᱠᱟᱛᱮ ᱥᱟᱨᱴᱤᱯᱷᱤᱠᱮᱴ ᱤᱥᱩ ᱟᱠᱚ ᱯᱮ᱾ ᱟᱫᱚ ᱩᱱᱤ ᱞᱟᱹᱭ ᱠᱮᱜᱼᱟ ᱡᱮ ᱵᱟᱝᱟ, ᱴᱷᱤᱠ ᱜᱮᱭᱟ, ᱟᱞᱮᱭᱟᱜ ᱮᱱᱰ ᱠᱷᱚᱱᱟᱜ ᱯᱷᱟᱨᱫᱟᱨ ᱚᱱᱠᱟᱱᱟᱜ ᱵᱟᱝ ᱤᱥᱩᱜ ᱢᱟ, ᱟᱞᱮ ᱞᱮ ᱪᱮᱥᱴᱟᱭᱮᱫᱼᱟ᱾ ᱟᱨ ᱚᱱᱟ ᱚᱱᱩᱥᱟᱨ ᱛᱮ ᱟᱞᱮ BCW department ᱦᱚᱸᱞᱮ ᱞᱟᱹᱭ ᱟᱠᱚ ᱠᱟᱱᱟ, ᱟᱨ ᱡᱟᱛᱮ ᱟᱞᱚ ᱤᱥᱩᱜ ᱢᱟ᱾ ᱟᱨ ᱜᱚᱢᱠᱮ ᱛᱤᱠᱤᱱ ᱡᱟᱦᱟᱸ ᱠᱤᱱ ᱞᱟᱹᱭ ᱠᱮᱜᱼᱟ, ᱚᱱᱮ ᱱᱟᱦᱟᱜ ST certificate ᱵᱟᱝᱢᱟ ᱟᱹᱰᱤ ᱫᱤᱱ ᱨᱮᱠᱚ ᱟᱯᱞᱟᱭ ᱫᱚᱦᱚ ᱟᱠᱟᱫ, ᱱᱤᱛ ᱫᱷᱟᱹᱵᱤᱡ ᱵᱟᱝ ᱦᱩᱭ ᱟᱠᱟᱱᱟ᱾ ᱪᱮᱫᱟᱜ ᱵᱟᱝ ᱦᱩᱭ ᱟᱠᱟᱱᱟ? ᱟᱫᱚ ᱡᱚᱛᱚ ᱜᱮᱵᱚᱱ ᱵᱟᱲᱟᱭᱟ, ᱱᱤᱛᱚᱜ ST certificate ᱧᱟᱢ ᱞᱟᱹᱜᱤᱫ ᱛᱮ ᱯᱩᱨᱟᱹᱴᱟ ᱜᱮᱠᱚ ᱥᱚᱨᱚᱞᱤᱠᱚᱨᱚᱱ ᱟᱠᱟᱱᱟ᱾ ᱛᱚ ᱛᱮᱦᱮᱧ ᱟᱵᱚ ᱥᱟᱱᱛᱟᱲ, ᱞᱟᱲᱠᱟ, ᱢᱩᱸᱰᱟᱹ, ᱢᱟᱦᱞᱮ ᱥᱮ ᱡᱟᱦᱟᱸᱭ ᱠᱚᱣᱟᱜ ᱴᱟᱭᱴᱮᱞ ᱧᱮᱞ ᱞᱮᱠᱷᱟᱱ ᱢᱤᱫ ᱠᱟᱛᱷᱟ ᱛᱮ ᱟᱵᱚ ᱫᱚ ᱱᱚᱰᱮ ᱨᱮᱱ ᱵᱷᱩᱢᱤᱯᱩᱛᱨᱚ ᱢᱮᱱᱛᱮ ᱠᱚ ᱢᱚᱱᱮ ᱵᱚᱱᱟ ᱥᱮ ᱵᱟᱲᱟᱭ ᱵᱚᱱᱟ ᱠᱚ᱾ ᱛᱚ ᱱᱩᱠᱩᱣᱟᱜ ST certificate issue ᱠᱷᱮᱛᱨᱮ ᱫᱚ ᱪᱮᱫᱟᱜ ᱟᱨᱦᱚᱸ ᱠᱚ ᱵᱤᱞᱚᱢ? ᱟᱫᱚ ᱚᱱᱟ ᱠᱚᱞᱮ ᱞᱟᱹᱭ ᱟᱫᱮᱭᱟ ᱡᱮ ᱱᱚᱜᱼᱚᱭ ᱟᱞᱮ ᱞᱤᱥᱴ ᱞᱮ ᱮᱢᱟᱢ ᱠᱟᱱᱟ, 14 ᱡᱚᱱᱟᱜ ᱞᱤᱥᱴ, ᱢᱟᱱᱮ 14ᱴᱤ ᱴᱟᱭᱴᱮᱞ ᱥᱮ 14ᱴᱤ ᱥᱟᱨᱱᱮᱢ, ᱢᱩᱨᱢᱩ, ᱢᱟᱱᱰᱤ, ᱠᱤᱥᱠᱩ, ᱥᱚᱨᱮᱱ, ᱦᱟᱸᱥᱫᱟ, ᱪᱚᱬᱮ, ᱯᱟᱹᱣᱲᱤᱭᱟᱹ, ᱵᱮᱥᱨᱟ, ᱴᱩᱰᱩ, ᱱᱚᱣᱟ ᱠᱚ ᱟᱵᱚᱣᱟᱜ ᱡᱟᱦᱟᱸ ᱴᱟᱭᱴᱮᱞ ᱵᱚᱱ ᱵᱮᱵᱷᱟᱨᱟ, ᱚᱱᱟ ᱴᱟᱭᱴᱮᱞ ᱠᱚᱞᱮ ᱞᱟᱹᱭ ᱦᱚᱴᱚ ᱟᱫᱮᱭᱟ ᱥᱮ ᱨᱤᱴᱤᱱ ᱞᱮ ᱮᱢ ᱦᱚᱴᱚ ᱟᱫᱮᱭᱟ ᱢᱮᱢᱳᱨᱟᱱᱰᱟᱢ ᱛᱟᱞᱟᱛᱮ, ᱡᱮ ᱱᱩᱠᱩ ᱱᱩᱠᱩ ᱠᱚ ᱟᱯᱞᱟᱭ ᱞᱮᱠᱷᱟᱱ ᱟᱯᱮ without any investigation minimum document ᱧᱮᱞ ᱠᱟᱛᱮ ᱜᱮ ST certificate ᱵᱮᱵᱚᱥᱛᱷᱟ ᱟᱠᱚ ᱯᱮ᱾ ᱟᱨ ᱱᱚᱣᱟ ᱞᱟᱹᱜᱤᱫ ᱡᱩᱫᱤ ᱡᱟᱦᱟᱱᱟᱜ ᱫᱟᱭᱵᱷᱟᱨ ᱛᱟᱦᱮᱸ ᱦᱩᱭᱩᱜᱼᱟ, ᱮᱱᱠᱷᱟᱱ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟᱛᱮ ᱟᱞᱮ ᱠᱟᱛᱷᱟ ᱞᱮ ᱮᱢᱮᱜᱼᱟ, ᱟᱞᱮ ᱱᱚᱣᱟ ᱨᱮᱱᱟᱜ ᱯᱷᱩᱞᱞᱤ ᱨᱮᱥᱯᱚᱱᱥᱤᱵᱚᱞ ᱞᱮ ᱦᱟᱛᱟᱣᱟ᱾ ᱛᱚ ᱱᱚᱜᱼᱚᱭ ᱱᱚᱣᱟ ᱠᱚ ᱠᱟᱛᱷᱟ ᱜᱮᱞᱮ ᱜᱟᱯᱟᱞᱢᱟᱨᱟᱣ ᱮᱱᱟ, ᱟᱨ ᱡᱟᱛᱮ ᱟᱵᱚᱨᱮᱱ ᱥᱟᱱᱛᱟᱲ ᱢᱚᱦᱚᱞ ᱨᱮᱱ ᱦᱚᱲ ᱠᱚ ᱟᱞᱚ ᱠᱚ ᱦᱟᱨᱟᱥᱢᱮᱱᱴ ᱠᱚᱢᱟ, ᱟᱨ ᱤᱢᱤᱰᱤᱭᱮᱴ, ᱢᱟᱱᱮ ᱢᱤᱱᱤᱢᱟᱢ ᱠᱨᱟᱭᱴᱮᱨᱤᱭᱟ ᱧᱮᱞ ᱠᱟᱛᱮ 3 ᱪᱟᱸᱫᱚ ᱵᱷᱤᱛᱨᱤ ᱨᱮᱜᱮ ST certificate ᱠᱚ ᱮᱢᱟ ᱠᱚᱢᱟ ᱥᱮ ST certificate ᱠᱚ ᱤᱥᱩ ᱟᱠᱚ ᱢᱟ᱾ ᱛᱚ ᱱᱚᱣᱟ ᱠᱟᱛᱷᱟ ᱠᱚᱜᱮ ᱜᱟᱯᱟᱞᱢᱟᱨᱟᱣ ᱦᱩᱭᱮᱱᱟ᱾ ᱟᱹᱰᱤ ᱟᱹᱰᱤ ᱥᱟᱨᱦᱟᱣ ᱜᱚᱢᱠᱮ᱾